ᱱᱚᱜᱼᱚᱭ ᱞᱚᱠᱷᱢᱤ ᱠᱟᱱᱛᱚ ᱠᱚᱞᱮᱡᱽ ᱵᱷᱤᱛᱨᱤᱧ ᱥᱮᱴᱮᱨ ᱟᱠᱟᱱᱟ᱾ ᱟᱨ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱢᱮᱱᱟᱜᱼᱟ᱾ ᱴᱷᱤᱠ ᱜᱮᱭᱟ, ᱤᱱᱟᱹ ᱯᱚᱨᱮ ᱛᱮᱦᱮᱧᱟᱜ ᱥᱟᱶᱦᱮᱫ ᱟᱠᱷᱲᱟ ᱚᱠᱟ ᱥᱮᱫ ᱨᱮ ᱦᱩᱭᱩᱜ ᱠᱟᱱᱟ, ᱚᱱᱟᱜᱮ ᱥᱟᱱᱟᱢ ᱠᱚᱧ ᱫᱮᱠᱷᱟᱣ ᱟᱵᱚᱱᱟ᱾ ᱱᱚᱜᱼᱚᱭ ᱱᱤᱛᱚᱜ ᱫᱚ ᱱᱚᱜᱼᱚᱭ ᱡᱟᱭᱜᱟᱧ ᱥᱮᱴᱮᱨ ᱟᱠᱟᱱᱟ, ᱡᱟᱦᱟᱸ ᱨᱮ ᱰᱮᱞᱤᱜᱮᱴ ᱠᱚ ᱦᱟᱛᱟᱣᱮᱫᱼᱟ᱾ ᱱᱚᱰᱮ ᱜᱮ ᱥᱟᱨ ᱵᱚᱱ ᱠᱩᱞᱤᱭᱮᱭᱟ, ᱛᱤᱱᱟᱹᱜ ᱛᱮᱱ ᱪᱮᱫ ᱞᱮᱠᱟ ᱰᱮᱞᱤᱜᱮᱴ ᱛᱮᱦᱮᱧᱟᱜ ᱟᱠᱷᱲᱟ ᱨᱮ ᱦᱩᱭᱩᱜ ᱠᱟᱱᱟ, ᱚᱱᱟ ᱜᱮᱵᱚᱱ ᱠᱩᱞᱤ ᱴᱷᱟᱹᱣᱠᱟᱹᱭᱮᱭᱟ᱾ ᱥᱟᱨ, ᱡᱚᱦᱟᱨ ᱜᱮ᱾ ᱦᱮᱸ, ᱡᱚᱦᱟᱨ᱾ ᱥᱟᱨ, ᱟᱹᱵᱤᱱᱟᱜ ᱠᱟᱹᱴᱤᱡ ᱯᱚᱨᱤᱪᱚᱭ ᱠᱟᱹᱴᱤᱡ ᱞᱟᱹᱭ ᱧᱚᱜ ᱵᱤᱱ᱾ ᱯᱚᱨᱤᱪᱚᱭ ᱫᱚ ᱱᱟᱦᱟᱜ, ᱤᱧᱟᱹᱜ ᱧᱩᱛᱩᱢ ᱫᱚ ᱢᱟᱹᱱ ᱫᱩᱠᱷᱩ ᱢᱟᱨᱰᱤ, ᱟᱨ ᱤᱧ ᱦᱚᱸ ᱢᱤᱫᱴᱤᱡ ᱡᱩᱣᱟᱹᱱ ᱚᱱᱚᱞᱤᱭᱟᱹ ᱨᱤᱱᱤᱡ ᱥᱚᱦᱮᱫ ᱠᱟᱹᱱᱟᱹᱧ᱾ ᱟᱨ ᱱᱚᱰᱮ ᱫᱚ ᱤᱧ ᱰᱮᱞᱤᱜᱮᱴ ᱯᱷᱤᱧ ᱦᱟᱛᱟᱣᱮᱫᱼᱟ ᱱᱟᱦᱟᱜ᱾ ᱥᱟᱨ, ᱛᱤᱱᱟᱹᱜ ᱟᱛᱮ ᱱᱟᱦᱟᱜ? ᱰᱮᱞᱤᱜᱮᱴ ᱯᱷᱤ ᱫᱚ ᱛᱮᱦᱮᱧ 100 ᱴᱟᱠᱟ ᱦᱟᱛᱟᱣ ᱦᱩᱭᱩᱜ ᱠᱟᱱᱟ᱾ ᱦᱳᱭ, ᱟᱨ ᱛᱮᱦᱮᱧ 100 ᱴᱟᱠᱟ ᱰᱮᱞᱤᱜᱮᱴ ᱯᱷᱤ ᱮᱢ ᱠᱟᱛᱮ ᱡᱚᱢ ᱧᱩ ᱧᱟᱢᱚᱜᱼᱟ᱾ ᱦᱮᱞᱟ᱾ ᱱᱚᱜᱼᱚᱭ ᱛᱮᱦᱮᱧ ᱫᱚ ᱱᱚᱰᱮ ᱰᱮᱞᱤᱜᱮᱴ ᱯᱷᱤ ᱦᱟᱛᱟᱣ ᱦᱩᱭᱩᱜ ᱠᱟᱱᱟ ᱟᱨ 100 ᱴᱟᱠᱟ ᱟᱛᱮᱫ᱾ ᱴᱷᱤᱠ ᱜᱮᱭᱟ, ᱤᱱᱟᱹ ᱯᱚᱨᱮ ᱪᱮᱫ ᱢᱮᱱᱟᱜᱼᱟ ᱚᱱᱟ ᱠᱚᱧ ᱫᱮᱠᱷᱟᱣ ᱟᱵᱚᱱᱟ᱾ ᱟᱨ ᱱᱚᱜᱼᱚ ᱱᱚᱰᱮ ᱫᱚ ᱯᱚᱛᱚᱵ ᱫᱚᱠᱟᱱ ᱢᱮᱱᱟᱜᱼᱟ᱾ ᱱᱚᱜᱼᱚᱭ ᱯᱚᱛᱚᱵ ᱠᱚᱵᱚᱱ ᱧᱮᱞ ᱫᱟᱲᱮᱭᱟᱜ ᱠᱟᱱᱟ᱾ ᱱᱚᱣᱟ ᱯᱚᱛᱚᱵ ᱫᱚ ᱴᱮᱥᱚᱱ ᱵᱟᱡᱟᱨ, ᱵᱟᱹᱨᱯᱟᱫᱟ ᱴᱮᱥᱚᱱ ᱵᱟᱡᱟᱨ ᱨᱮ ᱧᱟᱢᱚᱜᱼᱟ, ᱦᱟᱡᱟᱢ ᱫᱚᱠᱟᱱ ᱴᱷᱮᱱ, ᱦᱟᱸᱥ ᱦᱟᱸᱥᱞᱤ ᱵᱩᱠ ᱥᱴᱳᱨ ᱴᱷᱮᱱ᱾ ᱡᱟᱦᱟᱸᱭ ᱠᱚ ᱡᱩᱫᱤ ᱥᱟᱱᱛᱟᱲ ᱵᱩᱦᱤ ᱠᱚ ᱦᱟᱛᱟᱣ ᱥᱟᱱᱟᱭᱮᱫ ᱵᱚᱱᱟ, ᱮᱱᱠᱷᱟᱱ ᱚᱸᱰᱮ ᱵᱚᱱ ᱧᱟᱢ ᱫᱟᱲᱮᱭᱟᱜᱼᱟ᱾ ᱱᱚᱜᱼᱚᱭ ᱴᱷᱤᱠ ᱜᱮᱭᱟ, ᱵᱮᱥ ᱞᱮᱠᱟ ᱫᱷᱟᱨᱟᱧ ᱫᱮᱠᱷᱟᱣ ᱵᱚᱱᱟ᱾ ᱴᱷᱤᱠ ᱜᱮᱭᱟ, ᱱᱚᱣᱟ ᱵᱩᱦᱤ ᱫᱚ ᱧᱟᱢᱚᱜᱼᱟ ᱵᱟᱨᱤᱯᱟᱫᱟ ᱨᱮ, ᱦᱟᱸᱥ ᱦᱟᱸᱥᱞᱤ ᱵᱩᱠ ᱥᱴᱳᱨ, ᱴᱮᱥᱚᱱ ᱵᱟᱡᱟᱨ ᱨᱮ᱾ ᱡᱟᱦᱟᱸᱭ ᱠᱚ ᱡᱩᱫᱤ ᱥᱟᱱᱛᱟᱲ ᱵᱩᱦᱤ ᱦᱟᱛᱟᱣ ᱥᱟᱱᱟ ᱵᱚᱱᱟ, ᱮᱱᱠᱷᱟᱱ ᱟᱹᱰᱤ ᱞᱚᱜᱚᱱ ᱥᱮᱴᱮᱨ ᱥᱮᱴᱮᱨ ᱩᱱᱠᱩ ᱥᱟᱶᱦᱮᱫ ᱟᱠᱷᱲᱟ ᱨᱮ ᱪᱮᱫ ᱞᱮᱠᱟ ᱠᱚ ᱪᱟᱞᱟᱣᱮᱫᱼᱟ, ᱚᱱᱟ ᱠᱚᱵᱚᱱ ᱧᱮᱞ ᱥᱟᱸᱜᱮᱭᱟ᱾ ᱟᱹᱭᱠᱟᱹᱣ ᱨᱮᱱᱟᱜ ᱠᱟᱛᱷᱟ, ᱵᱤᱨ ᱵᱩᱨᱩ ᱛᱮ ᱮᱴᱮᱫ ᱮᱥᱮᱫ ᱟᱠᱟᱱ ᱟᱨ ᱱᱚᱣᱟ ᱥᱚᱠᱚᱲ ᱵᱚᱠᱚᱞ ᱞᱤᱸᱜᱤᱱ ᱠᱟᱱ ᱱᱚᱣᱟ ᱟᱵᱚᱣᱟᱜ ᱵᱩᱲᱦᱟᱹ ᱵᱚᱲᱚ ᱜᱟᱰᱟ ᱡᱟᱦᱟᱸ ᱞᱮᱠᱟ ᱢᱮᱱᱫᱚ ᱡᱤᱭᱟᱹᱲ ᱢᱮᱱᱟᱜᱼᱟ, ᱚᱱᱠᱟᱜᱮ ᱦᱩᱱᱟᱹᱝ ᱡᱩᱣᱟᱹᱱ ᱠᱚᱣᱟᱜ ᱩᱭᱦᱟᱹᱨ ᱛᱟᱠᱚ ᱛᱟᱦᱮᱸ ᱠᱚᱜ ᱠᱷᱟᱱ ᱱᱚᱰᱮ ᱚᱱᱠᱟ ᱠᱚ ᱥᱮᱴᱮᱨ ᱠᱚᱜᱼᱟ, ᱡᱟᱦᱟᱸ ᱛᱤᱱᱟᱹᱜ ᱠᱚ ᱥᱮᱴᱮᱨ ᱟᱠᱟᱱ ᱩᱱᱠᱩ ᱠᱚᱣᱟᱜ ᱩᱭᱦᱟᱹᱨ ᱫᱚ ᱯᱟᱞᱮ ᱱᱚᱣᱟ ᱴᱷᱤᱠ ᱜᱮᱭᱟ, ᱤᱱᱟᱹ ᱯᱚᱨᱮ ᱦᱟᱸᱜ ᱟᱨᱦᱚᱸᱧ ᱫᱮᱠᱷᱟᱣ, ᱤᱱᱟᱹ ᱯᱚᱨᱮ ᱦᱟᱸᱜ ᱟᱨᱦᱚᱸᱧ ᱫᱮᱠᱷᱟᱣ ᱟᱵᱚᱱᱟ᱾ ᱛᱟᱦᱚᱞᱮ ᱢᱟ, ᱱᱤᱛᱚᱜ ᱫᱚ ᱱᱤᱝᱠᱟᱹ ᱫᱷᱟᱨᱟ ᱜᱮ᱾ ସଭାରେ ଉପସ୍ଥିତ ଅଲଚିକି ଭାଷାର ବିଦ୍ୱାନ କବି କବୟିତ୍ରୀ, ମୋର ଶ୍ରଦ୍ଧେୟ ଛାତ୍ରଛାତ୍ରୀ, ଯେଉଁମାନେ ଆଜି ଏହି ସଭାକୁ ରୁଦ୍ଧିମନ୍ତ କରୁଛନ୍ତି। ହଠାତ୍ ପ୍ରିୟ ଶ୍ରୀରାମ ମୋତେ ଡାକିଲେ ଯେ, "ସାର୍, ଆସନ୍ତୁ ମିଟିଂ।" କ'ଣ କରିବି, ମୁଁ ତ ବିଲକୁଲ କିଛି ବି ଜାଣେନି। ହଠାତ୍ ମୋତେ ମିଟିଂ ଡାକୁଛନ୍ତି। ଅବଶ୍ୟ ମୁଁ ଆଜି ᱵᱟᱠᱷᱟᱱ ᱪᱮᱫ ᱵᱚ ᱜᱟᱞᱢᱟᱨᱟᱣ ᱠᱮᱭᱟ, ᱢᱮᱱᱟ ᱠᱤ ᱤᱧ ᱫᱚ ᱵᱟᱹᱧ ᱵᱩᱡᱷᱟᱹᱣᱟ᱾ ᱟᱫᱚ ᱱᱟᱥᱮ ᱪᱷᱟᱲᱟ ᱠᱤ ᱵᱩᱡᱷᱟᱹᱣ ᱞᱮᱠᱷᱟᱱ ᱠᱤᱪᱷᱩ ᱫᱚ ᱜᱟᱯᱟᱞᱢᱟᱨᱟᱣ ᱞᱟᱹᱠᱛᱤ ᱞᱮᱠᱟᱧ ᱵᱩᱡᱷᱟᱹᱣ᱾ ସାର୍, ଆଜି ଯୋଉ ଯୁବପିଢ଼ିମାନେ ଯୋଉ ଅର୍ଗାନାଇଜ କରିଛନ୍ତି ଯୁବ ଲେଖକମାନଙ୍କର ଯୋଉ ସମ୍ମିଳନୀ, ପ୍ରଥମେ ମୁଁ ଆପଣଙ୍କୁ ଧନ୍ୟବାଦ ଦେବି ଯେ ଆମ କଲେଜରେ, ଆପଣଙ୍କ କଲେଜରେ ଆମକୁ ଗୋଟେ ସୁଯୋଗ ଦେଇଛନ୍ତି। ତେଣୁ କଲେଜର ସମସ୍ତ କର୍ମକର୍ତ୍ତାଙ୍କୁ ସାଧୁବାଦ ଜଣାଉଛି। ଆଉ ଆଜି ଯୋଉ ଆପଣ ବହୁତ ଭଲ ଅଳ୍ପ ସମୟ ମଧ୍ୟରେ ଅନେକ କଥା କହିଲେ, ଆଉ ସେଥିପାଇଁ ମୁଁ ମଧ୍ୟ ଆପଣଙ୍କୁ ᱫᱚᱦᱲᱟ ᱛᱮ ᱥᱚᱱᱚᱛ ᱜᱚᱰ ᱟᱨ ᱱᱤᱛᱚᱜ ᱪᱮᱫ ᱠᱟᱱᱟ ᱯᱟᱞᱮ? ᱟᱞᱮ ᱡᱩᱫᱤ ᱱᱚᱣᱟ ᱠᱷᱟᱹᱛᱤᱨ ᱠᱷᱟᱱ ᱢᱟ ᱟᱞᱟᱝ ᱥᱩᱢᱩᱝᱟᱜ ᱨᱮᱡᱟᱞᱴ ᱱᱤᱫᱷᱟᱹᱱ ᱠᱚᱜᱼᱟ᱾ ᱵᱟᱝᱟ, ᱱᱚᱣᱟ ᱠᱷᱟᱹᱛᱤᱨ ᱫᱚ ᱯᱟᱞᱮ ᱵᱟᱝᱟ᱾ ᱟᱫᱚ ᱮᱴᱟᱜ ᱜᱤᱫᱽᱨᱟᱹ ᱠᱚ ᱮᱯᱞᱤᱠᱮᱥᱚᱱ ᱠᱚ ᱮᱢ ᱠᱮᱜᱼᱟ, ᱟᱹᱞᱤᱧ ᱦᱚᱸᱞᱤᱧ ᱮᱢ ᱠᱮᱜᱼᱟ᱾ ᱟᱫᱚ ᱟᱠᱚ ᱠᱚ ᱯᱟᱥ ᱠᱮᱫ ᱥᱟᱶᱛᱮ ᱟᱹᱞᱤᱧ ᱦᱚᱸᱞᱤᱧ ᱯᱟᱥ ᱠᱟᱱᱟ᱾ ᱟᱵᱚ ᱫᱚ ᱵᱚᱸᱜᱟ ᱦᱚᱯᱚᱱ ᱠᱟᱱᱟ ᱵᱚᱱ, ᱵᱚᱸᱜᱟ ᱟᱲᱟᱝ ᱛᱮᱵᱚ ᱨᱚᱲ ᱠᱟᱱᱟ, ᱟᱨ ᱱᱚᱣᱟ ᱟᱲᱟᱝ ᱨᱮᱭᱟᱜ ᱢᱟᱹᱱ ᱡᱟᱦᱟᱸᱭ ᱡᱟᱦᱟᱸ ᱵᱚᱱ ᱩᱭᱦᱟᱹᱨᱟ, ᱚᱱᱟ ᱜᱮᱵᱚᱱ ᱠᱟᱹᱢᱤ ᱠᱮᱫ ᱠᱷᱟᱱ, ᱡᱩᱣᱟᱹᱱ ᱫᱟᱲᱮ ᱞᱟᱹᱠᱛᱤ ᱨᱮ ᱞᱟᱜᱟᱣ ᱮᱱᱟ ᱢᱮᱱᱛᱮ ᱵᱚᱱ ᱢᱮᱱᱟ᱾ ᱱᱚᱣᱟ ᱵᱟᱝᱨᱤᱯᱚᱥᱤ ᱚᱛᱮᱛ ᱤᱧᱤᱧ ᱩᱭᱦᱟᱹᱨᱟ, ᱛᱮᱦᱮᱧ ᱠᱷᱚᱱᱟᱜ 17-18 ᱵᱚᱨᱥᱚ ᱢᱟᱲᱟᱝ ᱨᱮᱱᱟᱜ ᱠᱟᱛᱷᱟ᱾ ᱱᱚᱣᱟ ᱵᱟᱝᱨᱤᱯᱚᱥᱤ ᱨᱮ ᱱᱚᱣᱟ ᱚᱞ ᱪᱤᱠᱤ ᱠᱷᱟᱹᱛᱤᱨ, ᱥᱟᱱᱛᱟᱲᱤ ᱯᱟᱹᱨᱥᱤ ᱠᱷᱟᱹᱛᱤᱨ ᱵᱟᱝᱨᱤᱯᱚᱥᱤ ᱛᱷᱟᱱᱟ ᱨᱮ ᱤᱧ 24 ᱜᱷᱚᱱᱴᱟᱧ ᱡᱮᱞ ᱞᱮᱱᱟ᱾ ᱚᱱᱟᱛᱮ ᱤᱧ ᱱᱚᱰᱮ ᱯᱟᱛᱷᱟᱢ ᱵᱩᱨᱩ ᱨᱮᱭᱟᱜ ᱟᱰᱮᱯᱟᱥᱮ ᱨᱮ ᱢᱤᱫ ᱨᱟᱹᱥᱤ ᱟᱹᱛᱩ ᱫᱚ ᱵᱟᱹᱨᱩᱰᱤ᱾ ᱟᱹᱛᱩ ᱨᱮᱭᱟᱜ ᱜᱚᱲᱦᱚᱱ ᱞᱮᱠᱟᱛᱮ ᱪᱮᱛᱟᱱ ᱴᱚᱞᱟ ᱟᱨ ᱞᱟᱛᱟᱨ ᱴᱚᱞᱟ ᱠᱚ ᱵᱟᱭᱱᱟ ᱟᱠᱟᱱᱟ᱾ ᱱᱚᱣᱟ ᱟᱹᱛᱩ ᱨᱮ ᱢᱤᱫ ᱨᱮᱸᱜᱮᱡ ᱦᱚᱲᱮ ᱛᱟᱦᱮᱸ ᱠᱟᱱᱟ, ᱧᱩᱛᱩᱢ ᱫᱚ ᱛᱟᱭ ᱨᱟᱹᱛᱩ ᱢᱩᱨᱢᱩ᱾ ᱦᱩᱰᱤᱧ ᱢᱟᱪᱷᱟ ᱜᱷᱟᱨᱚᱸᱡᱽ ᱛᱟᱭ, ᱮᱨᱟ ᱢᱤᱨᱩ ᱟᱨ ᱯᱮᱭᱟ ᱜᱤᱫᱽᱨᱟᱹ ᱟᱛᱮ ᱥᱚᱝᱥᱟᱨ᱾ ᱚᱱᱚᱬᱦᱮ ᱧᱩᱛᱩᱢ ᱫᱚ ᱩᱭᱦᱟᱹᱨ᱾ ᱟᱹᱛᱩ ᱧᱩᱛᱩᱢ ᱟᱸᱡᱚᱢ ᱞᱮᱠᱷᱟᱱ ᱟᱹᱰᱤ ᱨᱟᱹᱥᱠᱟᱹ ᱜᱤᱧ ᱵᱩᱡᱷᱟᱹᱣ᱾ ᱱᱟᱦᱟᱜ ᱡᱩᱜᱽ ᱨᱮ ᱟᱹᱛᱩ ᱧᱩᱛᱩᱢ ᱫᱚ ᱠᱩᱠᱢᱩ ᱛᱮᱦᱚᱸ ᱵᱟᱝ ᱧᱟᱢᱚᱜᱼᱟ᱾ ᱟᱹᱛᱩ ᱴᱚᱞᱟ ᱨᱤᱱᱤᱡ ᱢᱩᱬᱩᱫ ᱫᱚ ᱢᱟᱹᱡᱷᱤ, ᱟᱡ ᱥᱟᱶᱛᱮ ᱢᱮᱱᱟᱜ ᱠᱚᱣᱟ ᱜᱚᱰᱮᱛ, ᱯᱟᱨᱟᱱᱤᱠ, ᱡᱚᱜᱽᱢᱟᱹᱡᱷᱤ, ᱱᱟᱭᱠᱮ, ᱟᱨᱦᱚᱸ ᱱᱚᱰᱮ ᱱᱩᱠᱩ ᱥᱟᱶ ᱢᱮᱱᱟᱜ ᱠᱚᱣᱟ ᱟᱹᱛᱩ ᱦᱚᱲ ᱠᱚ ᱟᱛᱮ᱾ ᱱᱚᱜᱼᱚᱭ ᱱᱤᱛᱚᱜ ᱫᱚ ᱪᱟᱵᱟ ᱵᱟᱲᱟ ᱠᱟᱛᱮᱫ ᱯᱷᱳᱴᱳ ᱞᱮ ᱩᱴᱷᱟᱹᱜ ᱠᱟᱱᱟ᱾ ᱱᱚᱜᱼᱚᱭ ᱟᱹᱰᱤ ᱥᱟᱸᱜᱮ ᱛᱮᱦᱮᱧ ᱫᱚᱞᱮ ᱡᱟᱣᱨᱟ ᱞᱮᱱ ᱛᱟᱦᱮᱱ᱾ ᱴᱷᱤᱠ ᱜᱮᱭᱟ, ᱟᱨᱦᱚᱸ ᱵᱮᱥ ᱞᱮᱠᱟᱧ ᱫᱮᱠᱷᱟᱣ ᱟᱵᱚᱱᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱮᱯᱤᱥᱳᱰ ᱨᱮᱫᱚ ᱱᱤᱝᱠᱟᱹ ᱫᱷᱟᱨᱟ ᱜᱮ᱾ ᱥᱟᱱᱟᱢ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱟᱱᱟᱢ ᱠᱚ ᱠᱚᱢᱮᱱᱴ ᱫᱟᱨᱟᱭ ᱛᱮ ᱯᱮ ᱞᱟᱹᱭᱟᱹᱧᱟ᱾ ᱟᱨ ᱡᱟᱦᱟᱸᱭ ᱠᱚ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱜᱞᱳᱵᱟᱞ ᱥᱟᱭᱠᱮᱞ ᱪᱮᱱᱮᱞ, ᱡᱚᱛᱚ ᱵᱚᱱ ᱥᱟᱵᱥᱠᱨᱟᱭᱤᱵ ᱢᱟ᱾ ᱴᱷᱤᱠ ᱜᱮᱭᱟ, ᱢᱟ ᱛᱟᱦᱚᱞᱮ ᱡᱚᱦᱟᱨ᱾